ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱧᱮᱞᱟ ᱥᱟᱱᱛᱟᱲᱤ ᱨᱚᱱᱚᱲ᱾ ᱱᱚᱣᱟ ᱨᱚᱱᱚᱲ ᱵᱷᱤᱰᱤᱭᱳ ᱫᱚ ᱡᱟᱦᱟᱸᱭ ᱠᱚ ᱚᱱᱠᱟᱱ ᱥᱟᱱᱛᱟᱲᱤ ᱵᱤᱱᱤᱰ ᱠᱚᱨᱮ ᱵᱚᱱ ᱫᱩᱲᱩᱵᱼᱟ, ᱩᱱᱠᱩ ᱠᱚᱣᱟᱜ ᱟᱹᱰᱤ ᱠᱟᱹᱢᱤ ᱨᱮ ᱮᱢᱟ᱾ ᱪᱚᱞᱚ ᱛᱚᱵᱮ ᱥᱟᱱᱛᱟᱲᱤ ᱨᱚᱱᱚᱲ ᱵᱚᱱ ᱧᱮᱞ ᱜᱚᱫ ᱠᱟᱜ ᱞᱮᱜᱮ᱾ ᱱᱚᱣᱟ ᱨᱚᱱᱚᱲ ᱨᱮ ᱪᱮᱫ ᱠᱚ ᱢᱮᱱᱟᱜᱼᱟ, ᱜᱩᱴᱤ ᱜᱩᱴᱤ ᱵᱚᱱ ᱥᱮᱬᱟᱭᱟ᱾ ᱯᱳᱭᱞᱳ MCQ ᱵᱚᱱ ᱥᱮᱬᱟᱭᱟ᱾ MCQ ᱨᱮ ᱪᱮᱫ ᱢᱮᱱᱟᱜᱼᱟ, ᱚᱱᱟ ᱵᱚᱱ ᱧᱮᱞᱟ᱾ ᱤᱱᱟᱹ ᱯᱚᱨᱮ ᱞᱟᱹᱴᱩᱣᱟᱜ ᱨᱮᱵᱚᱱ ᱪᱟᱞᱟᱜᱼᱟ᱾ MCQ ᱱᱚᱰᱮᱭ ᱢᱮᱱᱫᱟ, ᱥᱟᱱᱛᱟᱲᱤ ᱛᱮ ᱟᱹᱭᱟᱹᱛ ᱦᱤᱸᱥ ᱫᱚ ᱦᱟᱹᱴᱤᱧ ᱟᱠᱟᱱᱟ᱾ ᱚᱯᱥᱮᱱ ᱨᱮ ᱢᱮᱱᱟᱜ ᱠᱚᱣᱟ ᱯᱮ ᱞᱮᱠᱟ, ᱯᱩᱱ ᱞᱮᱠᱟᱛᱮ, ᱢᱚᱬᱮ ᱞᱮᱠᱟᱛᱮ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ ᱯᱮ ᱞᱮᱠᱟᱛᱮ᱾ 2 ᱱᱚᱢᱵᱚᱨ ᱠᱩᱠᱞᱤ ᱨᱮ ᱢᱮᱱᱟᱜᱼᱟ, ᱮᱠᱷᱮᱱ ᱰᱮᱥ ᱥᱩᱢᱩᱝ ᱛᱮᱜᱮ ᱥᱟᱱᱛᱟᱲᱤ ᱟᱹᱭᱟᱹᱛ ᱵᱮᱱᱟᱜᱼᱟ᱾ ᱚᱯᱥᱮᱱ ᱨᱮ ᱢᱮᱱᱟᱜ ᱠᱚᱣᱟ ᱥᱟᱜᱟᱲ, ᱢᱩᱛᱟᱹᱱ, ᱠᱟᱱᱣᱟ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ ᱠᱟᱱᱣᱟ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱮᱭᱟ, ᱱᱚᱰᱮ ᱢᱮᱱᱫᱟ ᱵᱤᱫᱩᱭ ᱵᱟᱱᱟᱢᱮᱫᱟ, ᱵᱤᱫᱩᱭ ᱵᱟᱱᱟᱢᱮᱫᱟ᱾ ᱱᱚᱣᱟ ᱵᱤᱫᱩ ᱟᱹᱲᱟᱹ ᱫᱚ ᱪᱮᱫ ᱠᱟᱱᱟ? ᱚᱯᱥᱮᱱ ᱨᱮ ᱢᱮᱱᱟᱜ ᱠᱚᱣᱟ ᱠᱟᱱᱣᱟ, ᱢᱩᱛᱟᱹᱱ ᱟᱨ ᱥᱟᱜᱟᱲ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ ᱢᱩᱛᱟᱹᱱ᱾ ᱮᱸᱰᱮᱠᱷᱟᱱ ᱱᱚᱣᱟ ᱨᱮᱱᱟᱜ ᱛᱮᱞᱟ ᱦᱚᱸᱵᱚᱱ ᱵᱟᱲᱟᱭ ᱠᱮᱫᱟ, ᱢᱮᱱᱠᱷᱟᱱ ᱪᱤᱠᱟᱹᱛᱮ ᱚᱱᱟ ᱠᱚ ᱦᱩᱭᱩᱜ ᱠᱟᱱᱟ, ᱱᱚᱣᱟ ᱵᱟᱲᱟᱭ ᱞᱟᱹᱜᱤᱫ ᱱᱚᱣᱟ ᱵᱷᱤᱰᱤᱭᱳ ᱨᱮ ᱡᱚᱯᱲᱟᱣ ᱛᱟᱦᱮᱱ ᱛᱟᱵᱚᱱ ᱯᱮ᱾ 4 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱥᱤᱢᱩ ᱦᱳᱲᱳᱭ ᱜᱩᱢ ᱮᱫᱟ᱾ ᱱᱚᱰᱮ ᱥᱤᱢᱩ ᱦᱳᱲᱳᱭ ᱜᱩᱢ ᱮᱫᱟ᱾ ᱱᱚᱰᱮ ᱱᱚᱣᱟ ᱜᱩᱢ ᱠᱟᱛᱷᱟ ᱫᱚ ᱥᱮ ᱜᱩᱢ ᱟᱹᱲᱟᱹ ᱫᱚ ᱪᱮᱫ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱠᱟᱱᱣᱟ, ᱥᱟᱜᱟᱲ, ᱢᱩᱛᱟᱹᱱ᱾ ᱚᱱᱟ ᱟᱥᱚᱞ ᱛᱮᱞᱟ ᱫᱚ ᱦᱩᱭᱩᱜᱼᱟ ᱠᱟᱱᱣᱟ᱾ 5 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱟᱞᱮ ᱵᱟᱹᱭᱥᱟᱹᱢ 10 ᱴᱟᱲᱟᱝ ᱨᱮ ᱤᱛᱩᱱ ᱟᱥᱲᱟ ᱞᱮ ᱪᱟᱞᱟᱜᱼᱟ᱾ ᱱᱚᱰᱮ ᱵᱟᱹᱭᱥᱟᱹᱢ 10 ᱴᱟᱲᱟᱝ ᱨᱮ ᱤᱛᱩᱱ ᱟᱥᱲᱟ ᱫᱚ ᱪᱮᱫ ᱠᱟᱱᱟ? ᱚᱯᱥᱮᱱ ᱨᱮ ᱢᱮᱱᱟᱜᱼᱟ ᱥᱟᱸᱜᱟᱲ, ᱢᱩᱛᱟᱹᱱ, ᱠᱟᱱᱣᱟ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱥᱟᱸᱜᱟᱲ ᱠᱟᱱᱟ᱾ ᱮᱸᱰᱮᱠᱷᱟᱱ ᱱᱩᱠᱩ ᱡᱮ MCQ ᱵᱚᱱ ᱧᱮᱞ ᱠᱮᱫ ᱠᱚᱣᱟ, ᱱᱚᱣᱟ ᱨᱮᱱᱟᱜ ᱢᱟᱱᱮ ᱫᱚ ᱚᱠᱚᱭ ᱦᱚᱸ ᱵᱟᱵᱚᱱ ᱵᱩᱡᱷᱟᱹᱣ ᱧᱟᱢ ᱫᱟᱲᱮ ᱠᱟᱫᱟ᱾ ᱚᱱᱟ ᱞᱟᱹᱜᱤᱫ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱱᱚᱰᱮ ᱢᱮᱱ ᱮᱫᱟ, ᱛᱩᱨᱩᱭ ᱜᱚᱴᱟᱝ ᱜᱟᱱ ᱟᱹᱭᱟᱹᱛ ᱛᱮ ᱛᱮᱞᱟ ᱚᱞ ᱢᱮ᱾ ᱛᱩᱨᱩᱭ ᱜᱚᱴᱟᱝ ᱜᱟᱱ᱾ ᱛᱟᱦᱞᱮ ᱯᱳᱭᱞᱳ ᱠᱩᱠᱞᱤ ᱨᱮ ᱢᱮᱱᱟᱜᱼᱟ, ᱟᱹᱭᱟᱹᱛ ᱚᱠᱟ ᱠᱚ ᱢᱮᱛᱟᱜᱼᱟ? ᱫᱟᱭᱠᱟ ᱮᱢ ᱢᱮ᱾ ᱛᱮᱞᱟ, ᱢᱤᱫᱴᱟᱝ ᱵᱟᱝᱠᱷᱟᱱ ᱥᱟᱸᱜᱮ ᱜᱚᱴᱟᱝ ᱟᱹᱲᱟᱹ ᱜᱟᱵᱟᱱ ᱠᱟᱛᱮᱫ ᱡᱩᱫᱤ ᱢᱚᱱᱮ ᱨᱮᱭᱟᱜ ᱢᱤᱫᱴᱟᱝ ᱟᱹᱭᱠᱟᱹᱣ ᱥᱮ ᱵᱷᱟᱵᱽ ᱛᱮᱫ ᱮ ᱯᱷᱚᱴᱮᱞ ᱩᱰᱩᱠᱟ, ᱚᱱᱟᱜᱮ ᱟᱹᱭᱟᱹᱛ ᱠᱚ ᱢᱮᱛᱟᱜ ᱠᱟᱱᱟ᱾ ᱱᱤᱭᱟᱹ ᱢᱟᱲᱟᱝ ᱵᱷᱤᱰᱤᱭᱳ ᱨᱮᱧ ᱵᱮᱱᱟᱣ ᱞᱮᱫᱟ, ᱟᱹᱭᱟᱹᱛ ᱚᱠᱟ ᱵᱚ ᱢᱮᱛᱟᱜᱼᱟ, ᱰᱤᱥᱠᱨᱤᱯᱥᱚᱱ ᱨᱮᱧ ᱫᱚᱦᱚ ᱠᱟᱜᱼᱟ, ᱚᱸᱰᱮ ᱵᱚᱱ ᱧᱮᱞ ᱛᱟᱵᱚᱱᱟ ᱱᱟᱦᱟᱜ᱾ ᱚᱸᱰᱮ ᱢᱮᱱ ᱦᱚᱪᱚ ᱠᱮᱫᱟ, ᱢᱤᱫᱴᱟᱝ ᱵᱟᱝᱠᱷᱟᱱ ᱥᱟᱸᱜᱮ ᱜᱚᱴᱟᱝ ᱟᱹᱲᱟᱹ ᱜᱟᱵᱟᱱ ᱠᱟᱛᱮ ᱡᱩᱫᱤ ᱢᱚᱱᱮ ᱨᱮᱭᱟᱜ ᱢᱤᱫᱴᱟᱝ ᱟᱹᱭᱠᱟᱹᱣ ᱥᱮ ᱵᱷᱟᱵᱽ ᱛᱮᱫ ᱮᱢ ᱯᱷᱚᱴᱮᱞ ᱚᱰᱚᱠᱟ, ᱚᱱᱟᱜᱮ ᱟᱹᱭᱟᱹᱛ ᱵᱚ ᱢᱮᱛᱟᱜᱼᱟ᱾ ᱢᱤᱫᱴᱟᱝ ᱵᱟᱝᱠᱷᱟᱱ ᱥᱟᱸᱜᱮ ᱜᱚᱴᱟᱝ ᱟᱹᱲᱟᱹ ᱜᱟᱵᱟᱱ ᱠᱟᱛᱮ ᱢᱚᱱᱮ ᱨᱮᱭᱟᱜ ᱚᱱᱟ ᱵᱷᱟᱵᱽ ᱛᱮᱫ ᱯᱷᱚᱴᱮᱞ ᱚᱰᱚᱝ ᱜᱮ ᱟᱹᱭᱟᱹᱛ ᱠᱚ ᱢᱮᱛᱟᱜ ᱠᱟᱱᱟ᱾ ᱫᱟᱭᱠᱟ ᱨᱮ ᱢᱮᱱᱟᱜ ᱟᱠᱟᱫᱟ, ᱧᱮᱞ ᱯᱮ, ᱥᱮ ᱡᱮᱞᱮᱠᱟ ᱯᱳᱭᱞᱳ ᱨᱮ ᱢᱮᱱᱟᱜ ᱟᱠᱟᱫᱮᱭᱟ, ᱨᱚ ᱫᱚᱠᱚ ᱰᱮᱬᱮ ᱟᱹᱱᱤᱡᱼᱟ᱾ ᱵᱟᱨ ᱨᱮ ᱢᱮᱱᱟᱜᱼᱟ, ᱜᱟᱯᱟ ᱞᱮ ᱠᱟᱹᱢᱤᱭᱟ᱾ ᱚᱱᱟ ᱫᱚ ᱢᱤᱫᱴᱤᱡ ᱟᱹᱲᱟᱹ ᱦᱩᱭᱱᱟ᱾ ᱨᱚ ᱫᱚᱠᱚ ᱰᱮᱬᱮ ᱟᱹᱱᱤᱡᱼᱟ, ᱜᱟᱯᱟ ᱞᱮ ᱠᱟᱹᱢᱤᱭᱟ᱾ ᱱᱚᱣᱟ ᱫᱚ ᱥᱟᱱᱟᱢᱟᱜ ᱜᱮ ᱟᱹᱭᱟᱹᱛ ᱠᱟᱱᱟ᱾ ᱚᱱᱠᱟᱜᱮ 2 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, 2 ᱱᱚᱢᱵᱚᱨ ᱠᱩᱠᱞᱤ ᱨᱮ ᱚᱸᱰᱮ ᱢᱮᱱᱫᱟ, ᱥᱟᱱᱛᱟᱲᱤ ᱨᱚᱱᱚᱲ ᱨᱮ ᱟᱭᱟᱛ ᱨᱮᱭᱟᱜ ᱦᱤᱸᱥ ᱦᱟᱹᱴᱤᱧ ᱫᱚ ᱛᱤᱱᱟᱹᱜ ᱟᱨ ᱪᱮᱫ ᱪᱮᱫ? ᱛᱮᱞᱟ ᱨᱮᱵᱚᱱ ᱧᱮᱞ ᱞᱮᱠᱷᱟᱱ ᱵᱚᱱ ᱵᱟᱲᱟᱭ ᱫᱟᱲᱮᱭᱟᱜᱼᱟ ᱡᱮ ᱥᱟᱱᱛᱟᱲᱤ ᱨᱚᱱᱚᱲ ᱨᱮ ᱟᱭᱟᱛ ᱫᱚ ᱯᱮ ᱦᱤᱸᱥ ᱛᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ, ᱯᱳᱭᱞᱳ ᱨᱮ ᱢᱮᱱᱟᱭᱟ ᱢᱩᱛᱟᱹᱱ ᱦᱤᱸᱥ, ᱥᱟᱸᱜᱟᱲ ᱦᱤᱸᱥ ᱟᱨ ᱠᱟᱱᱣᱟ ᱦᱤᱸᱥ᱾ ᱱᱤᱛ ᱫᱚ ᱱᱩᱠᱩ ᱢᱩᱛᱟᱹᱱ, ᱥᱟᱸᱜᱟᱲ, ᱠᱟᱱᱣᱟ ᱦᱤᱸᱥ ᱚᱠᱟ ᱠᱚ ᱢᱮᱛᱟᱜᱼᱟ, ᱚᱱᱟ ᱵᱚᱱ ᱥᱮᱬᱟᱭᱟ᱾ ᱯᱳᱭᱞᱳ ᱨᱮᱵᱚᱱ ᱧᱮᱞᱮᱭᱟ ᱢᱩᱛᱟᱹᱱ᱾ ᱢᱩᱛᱟᱹᱱ ᱫᱚ ᱚᱠᱟ ᱠᱚ ᱢᱮᱛᱟᱜ ᱠᱟᱱᱟ? ᱢᱩᱛᱟᱹᱱ ᱚᱠᱟ ᱠᱚ ᱢᱮᱛᱟᱜ ᱠᱟᱱᱟ, ᱫᱟᱭᱠᱟ ᱮᱢ ᱠᱟᱛᱮᱫ ᱩᱫᱩᱜ ᱢᱮ᱾ ᱛᱮᱞᱟ ᱨᱮᱵᱚᱱ ᱧᱮᱞ ᱠᱚᱣᱟ, ᱟᱹᱭᱟᱹᱛ ᱨᱮᱭᱟᱜ ᱠᱟᱹᱢᱤ ᱡᱟᱦᱟᱸᱭᱮ ᱠᱟᱹᱢᱤᱭᱟ, ᱢᱮᱱᱮᱫ ᱠᱟᱱᱣᱟ ᱠᱟᱹᱢᱤᱭᱤᱡ ᱜᱮ ᱢᱩᱛᱟᱹᱱ ᱠᱚ ᱢᱮᱛᱟᱭ ᱠᱟᱱᱟ᱾ ᱟᱹᱭᱟᱹᱛ ᱨᱮᱭᱟᱜ ᱠᱟᱹᱢᱤ ᱡᱟᱦᱟᱸᱭᱮ ᱠᱟᱹᱢᱤᱭᱟ, ᱢᱮᱱᱮᱫ ᱠᱟᱱᱣᱟ ᱠᱟᱹᱢᱤᱭᱤᱡ ᱜᱮ ᱢᱩᱛᱟᱹᱱ ᱠᱚ ᱢᱮᱛᱟᱭᱟ᱾ ᱱᱚᱰᱮ ᱫᱚ ᱵᱟᱹᱲᱛᱤ ᱵᱟᱹᱧ ᱵᱩᱡᱷᱟᱹᱣ ᱯᱮ ᱛᱟᱵᱚᱱᱟ᱾ ᱱᱤᱭᱟᱹ ᱢᱟᱲᱟᱝ ᱵᱷᱤᱰᱤᱭᱳ ᱨᱮᱧ ᱵᱮᱱᱟᱣ ᱞᱮᱫᱟ, ᱚᱸᱰᱮ ᱰᱤᱥᱠᱨᱤᱯᱥᱚᱱ ᱤᱧ ᱫᱚᱦᱚ ᱠᱟᱜ ᱠᱟᱱᱟᱧ, ᱧᱮᱞ ᱛᱟᱵᱚᱱᱟᱯᱮ ᱱᱟᱦᱟᱜ, ᱮᱸᱰᱮᱠᱷᱟᱱ ᱜᱮ ᱥᱟᱱᱟᱢ ᱵᱚᱱ ᱵᱩᱡᱽ ᱫᱟᱲᱮᱭᱟᱜᱼᱟ᱾ ᱫᱟᱭᱠᱟ ᱞᱮᱠᱟᱛᱮ ᱢᱮᱱᱟᱜ ᱟᱠᱟᱫ ᱠᱚᱣᱟ ᱫᱟᱭᱠᱟ ᱨᱮ ᱢᱮᱱᱟᱜ ᱟᱠᱟᱫ ᱠᱚᱣᱟ᱾ ᱯᱳᱭᱞᱳ ᱨᱮ ᱢᱮᱱᱫᱟᱭ, ᱠᱩᱱᱤᱭ ᱨᱟᱜ ᱮᱫᱟ, ᱵᱟᱨ ᱨᱮ ᱥᱤᱫᱩᱭ ᱥᱤ ᱮᱫᱟ, ᱯᱩᱱ ᱨᱮ ᱫᱟᱜ ᱡᱚᱨᱚᱜ ᱠᱟᱱᱟ᱾ ᱱᱚᱜᱼᱚᱭ ᱡᱮ ᱟᱹᱭᱟᱹᱛ ᱨᱮ ᱫᱟᱜᱽ ᱮᱢ ᱟᱠᱟᱱ ᱟᱹᱲᱟᱹ ᱠᱚᱫᱚ ᱥᱟᱱᱟᱢᱟᱜ ᱜᱮ ᱢᱩᱛᱟᱹᱱ ᱠᱟᱱᱟ᱾ ᱱᱚᱣᱟ ᱠᱩᱱᱤᱭ ᱨᱟᱜ ᱮᱫᱟ, ᱱᱚᱣᱟ ᱠᱩᱱᱤᱭᱟᱜ ᱛᱮᱜᱮ ᱠᱟᱹᱢᱤ ᱪᱟᱞᱟᱜ ᱠᱟᱱᱟ᱾ ᱥᱤᱫᱩᱭ ᱥᱤᱭᱮᱫᱟ, ᱱᱚᱰᱮ ᱥᱤᱫᱩᱣᱟᱜ ᱛᱮᱜᱮ ᱠᱟᱹᱢᱤ ᱪᱟᱞᱟᱜ ᱠᱟᱱᱟ᱾ ᱱᱚᱣᱟ ᱡᱟᱦᱟᱸ ᱥᱟᱱᱟᱢᱟᱜ ᱜᱮ ᱫᱟ ᱜᱮᱢᱮᱨ ᱟᱹᱲᱟᱹ ᱠᱚᱫᱚ ᱢᱩᱛᱟᱱ ᱠᱟᱱᱟ᱾ ᱤᱱᱟᱹ ᱯᱚᱨᱮ ᱢᱮᱱᱟᱜᱼᱟ, ᱥᱟᱸᱜᱟᱲ ᱚᱠᱟ ᱠᱚ ᱢᱮᱛᱟᱜᱼᱟ? ᱫᱟᱭᱠᱟ ᱮᱢ ᱠᱟᱛᱮᱫ ᱩᱫᱩᱜ ᱢᱮ᱾ ᱛᱮᱞᱟ, ᱟᱹᱭᱟᱹᱛ ᱨᱮ ᱢᱩᱛᱟᱹᱱ ᱟᱨ ᱠᱟᱱᱣᱟ ᱵᱮᱜᱚᱨ ᱡᱟᱦᱟᱸ ᱟᱹᱲᱟᱹ ᱠᱚᱛᱮ ᱢᱩᱛᱟᱹᱱ ᱟᱭᱟᱜ ᱠᱟᱹᱢᱤ ᱥᱟᱸᱜᱟᱲ ᱤᱫᱤᱭᱟ, ᱚᱱᱠᱟᱱᱟᱜ ᱟᱹᱲᱟᱹ ᱜᱮ ᱥᱟᱸᱜᱟᱲ ᱵᱚ ᱢᱮᱛᱟᱜ ᱠᱟᱱᱟ᱾ ᱱᱚᱰᱮ ᱫᱚ ᱢᱮᱱ ᱦᱚᱪᱚ ᱠᱮᱫᱟ, ᱟᱹᱭᱟᱹᱛ ᱨᱮ ᱢᱩᱛᱟᱹᱱ ᱟᱨ ᱠᱟᱱᱣᱟ ᱵᱮᱜᱚᱨ ᱡᱟᱦᱟᱸ ᱟᱹᱲᱟᱹ ᱠᱚᱛᱮ ᱢᱩᱛᱟᱹᱱ ᱟᱭᱟᱜ ᱠᱟᱹᱢᱤ ᱞᱟᱹᱜᱤᱫ ᱥᱟᱜᱟᱲ ᱤᱫᱤᱭᱟ, ᱚᱱᱟ ᱟᱹᱲᱟᱹ ᱠᱚᱫᱚ ᱥᱟᱸᱜᱟᱲ ᱟᱹᱲᱟᱹ ᱵᱚ ᱢᱮᱛᱟᱜ ᱠᱟᱱᱟ᱾ ᱫᱟᱭᱠᱟ ᱨᱮᱵᱚᱱ ᱧᱮᱞᱟ, ᱚᱸᱰᱮ ᱢᱮᱱᱟᱜᱼᱟ ᱡᱮ ᱤᱧ ᱥᱮᱛᱟᱜ ᱠᱷᱚᱱ ᱵᱟᱵᱮᱨᱤᱧ ᱩᱧ ᱮᱫᱟ᱾ ᱱᱚᱰᱮ ᱤᱧ ᱥᱮᱛᱟᱜ ᱠᱷᱚᱱ ᱵᱟᱵᱮᱨᱤᱧ ᱩᱧ ᱮᱫᱟ᱾ ᱮᱸᱰᱮᱠᱷᱟᱱ ᱱᱚᱰᱮ ᱧᱮᱞᱟᱵᱚᱱ, ᱱᱚᱣᱟ ᱟᱹᱭᱟᱹᱛ ᱨᱮ ᱤᱧ ᱟᱹᱲᱟᱹ ᱟᱨ ᱩᱧ ᱫᱚ ᱠᱟᱱᱣᱟ ᱠᱟᱱᱟ᱾ ᱱᱚᱣᱟ ᱠᱤᱱ ᱵᱟᱨᱭᱟ ᱫᱚ ᱠᱟᱱᱣᱟ ᱠᱟᱱᱟ᱾ ᱟᱨ ᱥᱟᱨᱮᱡ ᱢᱮᱱᱟᱜ ᱱᱚᱜᱼᱚᱭ ᱥᱮᱛᱟᱜ ᱠᱷᱚᱱ ᱵᱟᱵᱮᱨᱤᱧ, ᱱᱚᱣᱟ ᱫᱚ ᱠᱟᱹᱢᱤ ᱞᱟᱹᱜᱤᱫ ᱥᱩᱥᱟᱹᱨ ᱞᱟᱹᱜᱤᱫ, ᱱᱚᱣᱟ ᱫᱚ ᱠᱟᱹᱢᱤ ᱥᱩᱥᱟᱹᱨ ᱞᱟᱹᱜᱤᱫ ᱢᱩᱛᱟᱹᱱ ᱥᱟᱸᱜᱟᱲ ᱟᱠᱟᱫᱮᱭᱟ᱾ ᱚᱱᱟᱛᱮ ᱱᱚᱣᱟ ᱫᱚ ᱥᱟᱸᱜᱟᱲ ᱠᱚ ᱢᱮᱛᱟᱜ ᱠᱟᱱᱟ, ᱥᱮ ᱱᱚᱣᱟᱴᱟᱜ ᱫᱚ ᱥᱟᱸᱜᱟᱲ ᱠᱟᱱᱟ᱾ 5 ᱱᱚᱢᱵᱚᱨ ᱠᱩᱠᱞᱤ, ᱠᱟᱱᱣᱟ ᱫᱚ ᱚᱠᱟ ᱠᱚ ᱢᱮᱛᱟᱜᱼᱟ? ᱫᱟᱭᱠᱟ ᱮᱢ ᱢᱮ᱾ ᱛᱮᱞᱟ, ᱟᱹᱭᱟᱹᱛ ᱨᱮ ᱡᱟᱦᱟᱸ ᱦᱚᱛᱮᱛᱮ ᱠᱟᱹᱢᱤ ᱵᱩᱡᱷᱟᱹᱜᱼᱟ ᱥᱮ ᱦᱩᱭᱩᱜ ᱨᱮᱭᱟᱜ ᱠᱟᱛᱷᱟ ᱯᱷᱚᱴᱮᱞᱚᱜᱼᱟ, ᱚᱱᱟᱜᱮ ᱠᱟᱱᱣᱟ ᱠᱚ ᱢᱮᱛᱟᱜ ᱠᱟᱱᱟ᱾ ᱱᱚᱰᱮ ᱢᱮᱱ ᱦᱚᱪᱚ ᱠᱮᱫᱟ, ᱟᱹᱭᱟᱹᱛ ᱨᱮ ᱡᱟᱦᱟᱸ ᱦᱚᱛᱮᱛᱮ ᱠᱟᱹᱢᱤ ᱵᱩᱡᱷᱟᱹᱜᱼᱟ ᱥᱮ ᱦᱩᱭᱩᱜ ᱨᱮᱭᱟᱜ ᱠᱟᱛᱷᱟ ᱯᱷᱚᱴᱮᱞᱚᱜᱼᱟ, ᱚᱱᱟᱜᱮ ᱠᱟᱱᱣᱟ ᱵᱚ ᱢᱮᱛᱟᱜ ᱠᱟᱱᱟ᱾ ᱫᱟᱭᱠᱟ ᱨᱮ ᱧᱮᱞ ᱞᱮᱠᱷᱟᱱ ᱧᱮᱞᱚᱜ ᱠᱟᱱᱟ ᱡᱮ ᱯᱳᱭᱞᱳ ᱨᱮ ᱡᱤᱛᱩᱭ ᱡᱚᱢ ᱮᱫᱟ᱾ ᱵᱟᱨ ᱨᱮ ᱢᱮᱱᱟᱜᱼᱟ ᱥᱤᱨᱩᱭ ᱥᱮᱨᱮᱧ ᱮᱫᱟ᱾ ᱱᱚᱰᱮ ᱟᱵᱚᱣᱟᱜ ᱡᱟᱦᱟᱸ ᱟᱹᱭᱟᱹᱛ ᱨᱮ ᱫᱟᱜᱽ ᱮᱢ ᱟᱠᱟᱱ ᱟᱹᱲᱟᱹ ᱠᱚᱫᱚ ᱥᱟᱱᱟᱢᱟᱜ ᱜᱮ ᱠᱟᱱᱣᱟ ᱠᱟᱱᱟ᱾